ᱱᱟᱣᱟ ᱱᱟᱣᱟ ᱥᱟᱱᱛᱟᱞᱤ ᱵᱷᱤᱰᱤᱭᱳ ᱧᱮᱞ ᱞᱟᱹᱜᱤᱫ ᱛᱮ ᱥᱟᱵᱥᱠᱨᱟᱭᱤᱵ ᱯᱮ ᱥᱟᱱᱛᱟᱞᱤ ᱢᱤᱰᱤᱭᱟ ᱚᱯᱷᱤᱥᱤᱭᱟᱞ ᱪᱮᱱᱮᱞ ᱟᱨ ᱵᱮᱞ ᱟᱭᱠᱚᱱ ᱫᱟᱵᱟᱣ ᱯᱮ᱾ ᱤᱧᱟᱹᱜ ᱧᱩᱛᱩᱢ ᱜᱮ ᱴᱷᱟᱹᱠᱨᱟᱹ ᱥᱚᱨᱮᱱ ᱟᱨ ᱛᱮᱦᱮᱧ ᱵᱚᱱ ᱵᱟᱲᱟᱭ ᱧᱟᱢᱟ ᱦᱤᱡᱩᱜ ᱠᱟᱱ ᱯᱮᱭᱟ ᱟᱹᱰᱤ ᱱᱟᱯᱟᱭ ᱥᱟᱱᱛᱟᱞᱤ ᱵᱷᱤᱰᱤᱭᱳ ᱵᱟᱨᱮᱛᱮ᱾ ᱛᱚ ᱱᱚᱣᱟ ᱠᱚ ᱵᱟᱲᱟᱭ ᱞᱟᱹᱜᱤᱫ ᱛᱮᱜᱮ ᱱᱚᱣᱟ ᱵᱷᱤᱰᱤᱭᱳ ᱛᱟᱵᱚᱱ ᱢᱩᱪᱟᱹᱫ ᱫᱷᱟᱹᱵᱤᱡ ᱧᱮᱞ ᱯᱮ᱾ ᱪᱚᱞᱚ ᱛᱚᱠᱷᱟᱱ ᱵᱚᱱ ᱮᱛᱚᱦᱚᱵ ᱞᱮᱜᱮ᱾ 1 ᱱᱚᱢᱵᱚᱨ ᱨᱮᱫᱚ ᱦᱩᱭᱩᱜ ᱠᱟᱱᱟ ᱥᱮᱨᱮᱧ ᱧᱩᱛᱩᱢ ᱵᱟᱭ ᱵᱟᱭ ᱢᱤᱥ ᱜᱩᱰ ᱱᱟᱭᱤᱴ᱾ ᱟᱨ ᱱᱚᱣᱟ ᱵᱷᱤᱰᱤᱭᱳ ᱥᱚᱝ ᱨᱮᱫᱚ ᱢᱮᱱᱟᱜ ᱠᱚᱣᱟ ᱟᱨᱴᱤᱥᱴ ᱞᱮᱠᱟᱛᱮ ᱵᱟᱨᱞᱟᱢ ᱢᱩᱨᱢᱩ, ᱫᱤᱞᱤᱯ ᱢᱩᱨᱢᱩ ᱮᱱᱰ ᱢᱤᱥ ᱥᱟᱯᱱᱟ ᱥᱚᱨᱮᱱ᱾ ᱟᱨ ᱱᱚᱣᱟ ᱥᱮᱨᱮᱧ ᱨᱮᱫᱚ ᱥᱤᱝᱜᱟᱨ ᱫᱚ ᱦᱩᱭᱩᱜ ᱠᱟᱱᱟ ᱵᱟᱨᱞᱟᱢ ᱢᱩᱨᱢᱩ, ᱥᱩᱵᱷᱟᱥ ᱢᱩᱨᱢᱩ ᱮᱱᱰ ᱢᱟᱧᱡᱩ ᱢᱩᱨᱢᱩ᱾ ᱟᱨ ᱱᱚᱣᱟ ᱥᱮᱨᱮᱧ ᱨᱮᱱᱟᱜ ᱞᱤᱨᱤᱥᱤᱥ ᱫᱚ ᱮᱢ ᱟᱠᱟᱫᱼᱟ ᱵᱟᱨᱞᱟᱢ ᱢᱩᱨᱢᱩ ᱟᱨ ᱢᱤᱣᱡᱤᱠ ᱫᱚ ᱮᱢ ᱟᱠᱟᱫᱼᱟ ᱥᱴᱮᱯᱷᱟᱱ ᱮᱱᱰ ᱯᱨᱤᱛᱚᱥ᱾ Bye bye miss, good night, see you again. ᱜᱟᱯᱟᱧ ᱧᱟᱯᱟᱢ ᱜᱟᱛᱮ ᱤᱧ ᱟᱢ ᱴᱷᱮᱱ᱾ Bye bye miss, good night, see you again. ᱜᱟᱯᱟᱧ ᱧᱟᱯᱟᱢ ᱜᱟᱛᱮ ᱤᱧ ᱟᱢ ᱴᱷᱮᱱ᱾ ᱟᱨ ᱱᱚᱣᱟ ᱥᱮᱨᱮᱧ ᱫᱚ ᱦᱤᱡᱩᱜ ᱞᱟᱹᱜᱤᱫ ᱢᱩᱨᱢᱩ SBDR official YouTube channel ᱨᱮ᱾ ᱡᱟᱦᱟᱸᱭ ᱠᱚ ᱱᱤᱛᱚᱜ ᱫᱷᱟᱹᱵᱤᱡ ᱢᱩᱨᱢᱩ SBDR official YouTube channel ᱵᱟᱯᱮ ᱥᱟᱵᱥᱠᱨᱟᱭᱤᱵ ᱟᱠᱟᱫᱼᱟ, ᱪᱟᱞᱟᱣ ᱠᱟᱛᱮ ᱥᱟᱵᱥᱠᱨᱟᱭᱤᱵ ᱠᱟᱜ ᱯᱮ᱾ ᱟᱨ ᱱᱟᱢᱵᱟᱨ 2 ᱨᱮᱫᱚ ᱦᱩᱭᱩᱜ ᱠᱟᱱᱟ ᱥᱮᱨᱮᱧ ᱧᱩᱛᱩᱢ ᱢᱟᱭᱟ ᱡᱟᱞᱤ᱾ ᱟᱨ ᱱᱚᱣᱟ ᱵᱷᱤᱰᱤᱭᱳ ᱥᱚᱝ ᱨᱮ ᱟᱨᱴᱤᱥᱴ ᱞᱮᱠᱟᱛᱮ ᱢᱮᱱᱟᱜ ᱠᱤᱱᱟ ᱤᱞᱤᱭᱟᱥ ᱮᱱᱰ ᱥᱚᱱᱤ ᱛᱤᱠᱤᱱ᱾ ᱟᱨ ᱱᱚᱣᱟ ᱥᱮᱨᱮᱧ ᱫᱚᱠᱤᱱ ᱥᱮᱨᱮᱧ ᱟᱠᱟᱫᱼᱟ ᱥᱩᱨᱮᱥ ᱛᱩᱨᱤ ᱮᱱᱰ ᱞᱩᱭᱥᱟ ᱢᱩᱨᱢᱩ ᱛᱤᱠᱤᱱ᱾ ᱟᱨ ᱞᱤᱨᱤᱥᱤᱥ ᱫᱚ ᱦᱩᱭᱩᱜ ᱠᱟᱱᱟ ᱥᱩᱨᱮᱥ ᱛᱩᱨᱤ᱾ ᱟᱨ ᱱᱚᱣᱟ ᱥᱮᱨᱮᱧ ᱨᱮᱱᱟᱜ ᱢᱤᱣᱡᱤᱠ ᱫᱚ ᱮᱢ ᱟᱠᱟᱫᱼᱟ ᱥᱴᱮᱯᱷᱟᱱ ᱴᱩᱰᱩ ᱟᱨ ᱠᱮᱢᱨᱟᱢᱮᱱ ᱞᱮᱠᱟᱛᱮ ᱢᱮᱱᱟᱜ ᱮᱭᱟ ᱨᱟᱣᱤ ᱮᱱᱰ ᱥᱚᱧᱡᱤᱵ᱾ ᱟᱨ ᱱᱚᱣᱟ ᱵᱷᱤᱰᱤᱭᱳ ᱨᱤᱱ ᱯᱨᱚᱰᱭᱩᱥᱟᱨ ᱫᱚᱠᱚ ᱦᱩᱭᱩᱜ ᱠᱟᱱᱟ ᱥᱩᱨᱮᱥ ᱛᱩᱨᱤ, ᱥᱴᱮᱯᱷᱟᱱ ᱠᱤᱥᱠᱩ, ᱟᱱᱤᱞ ᱠᱩᱢᱟᱨ ᱵᱮᱥᱨᱟ, ᱡᱚᱱᱥᱟᱱ ᱢᱩᱨᱢᱩ᱾ ᱟᱨ ᱰᱟᱭᱨᱮᱠᱴᱚᱨ ᱫᱚ ᱦᱩᱭᱩᱜ ᱠᱟᱱᱟ ᱯᱚᱝᱠᱚᱡᱽ ᱠᱩᱢᱟᱨ ᱢᱩᱨᱢᱩ᱾ ᱟᱨ ᱱᱚᱣᱟ ᱵᱷᱤᱰᱤᱭᱳ ᱨᱤᱱᱤᱡ ᱮᱰᱤᱴᱟᱨ ᱫᱚ ᱦᱩᱭᱩᱜ ᱠᱟᱱᱟ ᱤᱞᱤᱭᱟᱥ ᱢᱟᱱᱰᱤ᱾ ᱞᱩᱛᱩᱨ ᱛᱮᱢᱟᱧ ᱟᱸᱡᱚᱢ ᱟᱠᱟᱫ ᱨᱚᱲ ᱠᱚ ᱢᱮᱱᱟ ᱢᱟᱭᱟ ᱡᱟᱞᱟ, ᱞᱟᱹᱭᱟᱹᱧ ᱢᱮᱥᱮ ᱨᱤᱢᱤᱞ ᱥᱟᱺᱜᱤᱧ ᱨᱮ ᱢᱟᱭᱟ ᱢᱮᱱᱟᱜ, ᱨᱤᱢᱤᱞ ᱥᱟᱺᱜᱤᱧ ᱨᱮ ᱡᱟᱞᱟ ᱢᱮᱱᱟᱜ᱾ ᱟᱨ ᱱᱚᱣᱟ ᱵᱷᱤᱰᱤᱭᱳ ᱥᱚᱝ ᱫᱚ ᱦᱤᱡᱩᱜ ᱞᱟᱹᱜᱤᱫ ᱨᱟᱹᱯᱩᱫ ᱢᱚᱱᱮ ᱥᱟᱱᱛᱟᱞᱤ ᱵᱷᱤᱰᱤᱭᱳ ᱭᱩᱴᱩᱵᱽ ᱪᱮᱱᱮᱞ ᱨᱮ᱾ ᱟᱜᱟᱨ ᱡᱟᱦᱟᱸᱭ ᱠᱚ ᱱᱤᱛᱚᱜ ᱫᱷᱟᱹᱵᱤᱡ ᱨᱟᱹᱯᱩᱫ ᱢᱚᱱᱮ ᱥᱟᱱᱛᱟᱞᱤ ᱵᱷᱤᱰᱤᱭᱳ ᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱪᱟᱞᱟᱣ ᱠᱟᱛᱮ ᱥᱟᱵᱥᱠᱨᱟᱭᱤᱵ ᱠᱟᱜ ᱯᱮ᱾ ᱟᱨ ᱢᱩᱪᱟᱹᱫ ᱨᱮ 3 ᱱᱚᱢᱵᱚᱨ ᱨᱮᱵᱚᱱ ᱧᱮᱞᱟ ᱥᱮᱨᱮᱧ ᱧᱩᱛᱩᱢ ᱱᱚᱣᱟ ᱢᱚᱱᱮ ᱱᱚᱣᱟ ᱡᱤᱣᱤ᱾ ᱟᱨ ᱱᱚᱣᱟ ᱵᱷᱤᱰᱤᱭᱳ ᱥᱚᱝ ᱨᱮ ᱟᱨᱴᱤᱥᱴ ᱞᱮᱠᱟᱛᱮ ᱢᱮᱱᱟᱜ ᱠᱤᱱᱟ ᱨᱟᱡᱮᱥ ᱦᱮᱢᱵᱨᱚᱢ ᱮᱱᱰ ᱯᱤᱝᱠᱤ ᱢᱩᱱᱰᱟ᱾ ᱟᱨ ᱱᱚᱣᱟ ᱥᱮᱨᱮᱧ ᱨᱤᱱᱤᱡ ᱥᱤᱝᱜᱟᱨ ᱫᱚ ᱦᱩᱭᱩᱜ ᱠᱟᱱᱟ ᱠᱩᱢᱟᱨ ᱥᱟᱣᱟᱱ ᱮᱱᱰ ᱜᱤᱛᱟ ᱥᱤᱝ ᱵᱟᱥᱠᱮ᱾ ᱟᱨ ᱢᱤᱣᱡᱤᱠ ᱫᱚ ᱮᱢ ᱟᱠᱟᱫᱼᱟ ᱪᱟᱱᱫᱟᱱ ᱵᱟᱥᱠᱮ ᱟᱨ ᱞᱤᱨᱤᱥᱤᱥᱴ ᱫᱚ ᱦᱩᱭᱩᱜ ᱠᱟᱱᱟ ᱥᱨᱤᱨᱟᱢ ᱦᱮᱢᱵᱨᱚᱢ᱾ ᱟᱨ ᱱᱚᱣᱟ ᱥᱮᱨᱮᱧ ᱨᱤᱱᱤᱡ ᱯᱨᱚᱰᱭᱩᱥᱟᱨ ᱫᱚ ᱦᱩᱭᱩᱜ ᱠᱟᱱᱟ ᱨᱟᱢᱮᱥᱣᱚᱨ ᱦᱮᱢᱵᱨᱚᱢ᱾ ᱟᱨ ᱰᱟᱭᱨᱮᱠᱴᱚᱨ ᱮᱱᱰ ᱠᱳᱨᱤᱭᱳᱜᱨᱟᱯᱷᱟᱨ ᱫᱚ ᱦᱩᱭᱩᱜ ᱠᱟᱱᱟ ᱠᱟᱱᱦᱟᱭᱭᱟ ᱦᱟᱸᱥᱫᱟ ᱟᱨ ᱮᱰᱤᱴᱟᱨ ᱫᱚ ᱦᱩᱭᱩᱜ ᱠᱟᱱᱟ ᱪᱟᱛᱩᱨᱟ ᱴᱩᱰᱩ᱾ ᱟᱨ ᱱᱚᱣᱟ ᱵᱷᱤᱰᱤᱭᱳ ᱥᱚᱝ ᱫᱚ ᱦᱤᱡᱩᱜ ᱞᱟᱹᱜᱤᱫ ᱪᱟᱛᱩᱨᱟ ᱴᱩᱰᱩ ᱭᱩᱴᱩᱵᱽ ᱪᱮᱱᱮᱞ ᱨᱮ᱾ ᱟᱜᱟᱨ ᱡᱟᱦᱟᱸᱭ ᱠᱚ ᱱᱤᱛᱚᱜ ᱫᱷᱟᱹᱵᱤᱡ ᱪᱟᱛᱩᱨᱟ ᱴᱩᱰᱩ ᱭᱩᱴᱩᱵᱽ ᱪᱮᱱᱮᱞ ᱵᱟᱯᱮ ᱥᱟᱵᱥᱠᱨᱟᱭᱤᱵ ᱟᱠᱟᱫᱼᱟ, ᱪᱟᱞᱟᱣ ᱠᱟᱛᱮ ᱥᱟᱵᱥᱠᱨᱟᱭᱤᱵ ᱠᱟᱜ ᱯᱮ᱾ ᱛᱮᱦᱮᱧᱟᱜ ᱵᱷᱤᱰᱤᱭᱳ ᱨᱮᱫᱚ ᱱᱤᱭᱟᱹ ᱯᱮᱭᱟ ᱵᱷᱤᱰᱤᱭᱳ ᱥᱚᱝ ᱜᱤᱧ ᱞᱟᱹᱭᱟᱫ ᱯᱮᱭᱟ᱾ ᱱᱚᱣᱟ ᱯᱮᱭᱟ ᱪᱮᱱᱮᱞ ᱨᱮᱱᱟᱜ ᱞᱤᱝᱠ ᱱᱤᱪᱮ ᱰᱤᱥᱠᱨᱤᱯᱥᱚᱱ ᱨᱤᱧ ᱮᱢ ᱟᱠᱟᱫᱼᱟ, ᱚᱸᱰᱮ ᱠᱷᱚᱱᱟᱜ ᱪᱮᱠ ᱟᱣᱩᱴ ᱯᱮ ᱛᱟᱵᱚᱱ᱾ ᱢᱟ ᱮᱱᱠᱷᱟᱱ ᱢᱩᱪᱟᱹᱫ ᱨᱮ ᱡᱚᱛᱚ ᱠᱚᱜᱮ ᱡᱚᱦᱟᱨ᱾